ᱡᱚᱦᱟᱨ ᱜᱮ ᱵᱚᱭᱦᱟ ᱢᱤᱥᱨᱟ ᱠᱚ, ᱤᱧ ᱥᱮᱫ ᱠᱷᱚᱱ ᱡᱚᱦᱟᱨ᱾ ᱟᱯᱮ ᱯᱮ ᱧᱮᱧᱮᱞ ᱠᱟᱱᱟ ᱭᱩᱴᱤᱭᱩᱵ ᱪᱮᱱᱮᱞ ᱦᱮᱢᱵᱨᱚᱢ ᱴᱮᱠ ᱟᱨ ᱤᱧ ᱫᱚ ᱵᱟᱵᱩᱨᱟᱢ ᱦᱮᱢᱵᱨᱚᱢ᱾ ᱛᱚ ᱡᱟᱣ ᱫᱤᱱ ᱞᱮᱠᱟ ᱟᱨᱦᱚᱸ ᱛᱮᱦᱮᱧ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱛᱚ ᱚᱱᱟ ᱵᱷᱤᱰᱤᱭᱳ ᱨᱮ ᱢᱤᱫ ᱵᱟᱨ ᱠᱟᱛᱷᱟ ᱠᱚ ᱤᱧᱤᱧ ᱞᱟᱹᱭ ᱵᱩᱡᱷᱟᱹᱣ ᱟᱯᱮᱭᱟ ᱟᱨ ᱤᱧ ᱠᱩᱨᱩᱢᱩᱴᱩᱭᱟ ᱡᱮᱢᱚᱱ ᱠᱷᱟᱴᱚ ᱛᱮ ᱡᱚᱛᱚ ᱡᱤᱱᱤᱥ ᱤᱧ ᱞᱟᱹᱭ ᱯᱩᱨᱟᱹᱣ ᱫᱟᱲᱮᱭᱟᱜ᱾ ᱛᱚ ᱵᱷᱤᱰᱤᱭᱳ ᱨᱮ ᱫᱮᱞᱟ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱛᱚ ᱛᱮᱦᱮᱧᱟᱜ ᱠᱟᱛᱷᱟ ᱫᱚ ᱱᱤᱭᱟᱹ ᱜᱮ ᱡᱮ ᱟᱯᱮ ᱯᱮ ᱧᱮᱞ ᱵᱟᱲᱟ ᱟᱠᱟᱜᱼᱟ, ᱟᱭᱢᱟ ᱭᱩᱴᱤᱭᱩᱵ ᱨᱮ ᱚᱱᱠᱟᱱᱟᱜ ᱵᱷᱤᱰᱤᱭᱳ ᱧᱟᱢᱚᱜ ᱠᱟᱱᱟ ᱡᱮ ᱚᱠᱚᱭ ᱨᱚᱲ ᱠᱟᱣᱫᱟ ᱥᱮ ᱚᱠᱚᱭᱮ ᱨᱚᱲ ᱮᱫᱟ ᱩᱱᱤ ᱫᱚ ᱵᱟᱭ ᱧᱮᱞᱚᱜᱼᱟ, ᱢᱮᱱᱠᱷᱟᱱ ᱵᱷᱤᱰᱤᱭᱳ ᱨᱮ ᱪᱮᱫ ᱩᱱᱤᱭ ᱢᱮᱱ ᱮᱫᱟ ᱚᱱᱟ ᱫᱚ ᱡᱚᱛᱚ ᱠᱟᱛᱷᱟᱢ ᱵᱩᱡᱷᱟᱹᱣ ᱪᱟᱵᱟᱭᱟ ᱥᱮ ᱵᱷᱤᱰᱤᱭᱳ ᱨᱮ ᱮᱠᱫᱚᱢ ᱥᱚᱴᱷᱤᱠ ᱮᱢ ᱧᱮᱞᱟ ᱵᱷᱤᱰᱤᱭᱳ ᱥᱟᱞᱟᱜ ᱛᱮ ᱩᱱᱤᱭᱟᱜ ᱨᱚᱲ, ᱡᱮᱭᱥᱮ ᱵᱚᱞ ᱜᱟᱛᱮᱜ ᱥᱮ ᱯᱷᱩᱴᱵᱚᱞ ᱜᱟᱛᱮᱜ ᱭᱟ ᱠᱨᱤᱠᱮᱴ ᱭᱟ ᱡᱟᱦᱟᱱᱟᱜ ᱠᱷᱮᱞ ᱠᱚᱨᱮ ᱠᱚᱢᱮᱱᱴᱨᱤ ᱪᱮᱫ ᱞᱮᱠᱟ ᱦᱩᱭᱩᱜ ᱠᱟᱱᱟ ᱚᱱᱠᱟ ᱜᱮᱠᱚ ᱠᱚᱢᱮᱱᱴᱨᱤ ᱮᱫᱟ, ᱢᱮᱱᱠᱷᱟᱱ ᱵᱷᱤᱰᱤᱭᱳ ᱟᱹᱰᱤ ᱠᱞᱤᱭᱟᱨ ᱮᱢ ᱧᱮᱞᱟ ᱟᱨ ᱚᱱᱟ ᱨᱮᱭᱟᱜ ᱵᱷᱚᱭᱮᱥ ᱮᱠᱫᱚᱢ ᱟᱹᱰᱤ ᱠᱞᱤᱭᱟᱨ ᱛᱟᱦᱮᱱ ᱠᱟᱱᱟ᱾ ᱭᱟᱱᱤ ᱪᱮᱫ ᱪᱮᱫ ᱩᱫᱩᱜ ᱪᱟᱞᱟᱜᱼᱟ ᱵᱷᱤᱰᱤᱭᱳ ᱨᱮ ᱚᱱᱠᱟ ᱜᱮ ᱩᱱᱤ ᱨᱚᱲ ᱤᱫᱤᱭᱟ, ᱢᱮᱱᱠᱷᱟᱱ ᱚᱱᱟ ᱨᱮ ᱟᱭᱟᱜ ᱯᱷᱮᱥ ᱫᱚ ᱵᱟᱝ ᱧᱮᱞᱚᱜᱼᱟ, ᱚᱠᱚᱭᱮ ᱨᱚᱲ ᱮᱫᱟ ᱩᱱᱤ ᱫᱚ ᱵᱟᱢ ᱧᱮᱞᱮᱭᱟ᱾ ᱛᱚ ᱚᱱᱠᱟᱱᱟᱜ ᱵᱷᱤᱰᱤᱭᱳ ᱫᱚ ᱪᱮᱫ ᱞᱮᱠᱟ ᱠᱚ ᱵᱮᱱᱟᱣ ᱮᱫᱟ ᱚᱱᱟ ᱵᱟᱵᱚᱛ ᱨᱮ ᱢᱤᱫᱴᱟᱝ ᱠᱟᱛᱷᱟᱧ ᱞᱟᱹᱭ ᱟᱸᱡᱚᱢ ᱟᱵᱚᱱᱟ᱾ ᱛᱚ ᱚᱱᱠᱟᱱᱟᱜ ᱵᱷᱤᱰᱤᱭᱳ ᱫᱚ ᱵᱷᱚᱭᱮᱥ ᱳᱵᱷᱟᱨ ᱠᱟᱛᱮ ᱠᱚ ᱵᱮᱱᱟᱣ ᱮᱫᱟ᱾ ᱛᱚ ᱵᱷᱚᱭᱮᱥ ᱳᱵᱷᱟᱨ ᱫᱚ ᱞᱟᱜᱽ ᱵᱷᱟᱜᱽ ᱡᱚᱛᱚ ᱵᱷᱤᱰᱤᱭᱳ ᱮᱰᱤᱴᱟᱨ ᱛᱤᱱᱟᱹᱜ ᱧᱟᱢᱚᱜ ᱠᱟᱱᱟ, ᱡᱚᱛᱚ ᱮᱰᱤᱴᱟᱨ ᱨᱮᱜᱮ ᱵᱷᱚᱭᱮᱥ ᱳᱵᱷᱟᱨ ᱛᱟᱦᱮᱱ ᱠᱟᱱᱟ᱾ ᱛᱚ ᱵᱷᱚᱭᱮᱥ ᱳᱵᱷᱟᱨ ᱨᱮᱭᱟᱜ ᱢᱤᱫ ᱵᱟᱨᱭᱟ ᱴᱨᱤᱠ ᱢᱮᱱᱟᱜᱼᱟ, ᱚᱱᱟ ᱠᱚ ᱴᱨᱤᱠ ᱮᱢ ᱯᱷᱚᱞᱳ ᱞᱮᱠᱷᱟᱱ ᱟᱢ ᱢᱚᱡᱽ ᱵᱷᱚᱭᱮᱥ ᱳᱵᱷᱟᱨ ᱵᱷᱤᱰᱤᱭᱳᱢ ᱵᱮᱱᱟᱣ ᱫᱟᱲᱮᱭᱟᱜᱼᱟ ᱟᱨ ᱭᱩᱴᱤᱭᱩᱵ ᱨᱮᱢ ᱟᱯᱞᱳᱰ ᱫᱟᱲᱮᱭᱟᱜᱼᱟ᱾ ᱡᱮᱭᱥᱮ ᱡᱟᱦᱟᱸ ᱥᱮᱫ ᱴᱩᱨ ᱞᱟᱹᱜᱤᱫ ᱮᱢ ᱪᱟᱞᱟᱣᱱᱟ ᱥᱮ ᱡᱟᱦᱟᱱᱟᱜ ᱢᱚᱡᱟᱜ ᱡᱤᱱᱤᱥᱮᱢ ᱧᱮᱞ ᱠᱮᱫᱟ, ᱵᱷᱤᱰᱤᱭᱳ ᱠᱮᱫᱟ ᱟᱨ ᱚᱱᱟᱨᱮ ᱟᱹᱰᱤ ᱢᱚᱡᱽ ᱮᱢ ᱵᱷᱚᱭᱮᱥ ᱳᱵᱷᱟᱨ ᱠᱮᱫᱟ, ᱭᱟᱱᱤ ᱠᱮᱢᱮᱨᱟ ᱡᱚᱠᱷᱮᱡ ᱫᱚ ᱟᱢ ᱚᱱᱟᱨᱮ ᱨᱚᱲ ᱵᱟᱝ ᱦᱩᱭᱩᱜ ᱛᱟᱢᱟ, ᱢᱮᱱᱠᱷᱟᱱ ᱮᱰᱤᱴ ᱡᱚᱠᱷᱮᱡ ᱚᱱᱟᱨᱮ ᱤᱱᱟᱹᱜ ᱢᱚᱡᱽ ᱮᱰᱤᱴᱟᱨ ᱛᱮ ᱵᱷᱚᱭᱮᱥ ᱳᱵᱷᱟᱨ ᱦᱩᱭᱩᱜ ᱠᱟᱱᱟ ᱡᱮ ᱟᱢ ᱵᱩᱡᱷᱟᱹᱣ ᱵᱟᱢ ᱫᱟᱲᱮᱭᱟᱜᱼᱟ ᱚᱱᱟᱨᱮ ᱱᱚᱣᱟ ᱪᱮᱫ ᱞᱮᱠᱟ ᱠᱚ ᱵᱮᱱᱟᱣ ᱠᱟᱫᱟ᱾ ᱟᱭᱢᱟ ᱵᱷᱤᱰᱤᱭᱳ ᱚᱱᱠᱟ ᱵᱚᱱ ᱧᱮᱞ ᱵᱟᱲᱟᱭᱮᱫᱟ᱾ ᱛᱚ ᱤᱧ ᱦᱚᱸᱧ ᱤᱭᱩᱡᱽ ᱫᱟ ᱯᱟᱣᱟᱨ ᱰᱟᱭᱨᱮᱠᱴᱚᱨ ᱛᱮ, ᱚᱠᱟ ᱱᱤᱛᱟᱜ ᱵᱷᱤᱰᱤᱭᱳ ᱯᱮ ᱧᱮᱞ ᱮᱫᱟ ᱱᱚᱣᱟ ᱯᱟᱣᱟᱨ ᱰᱟᱭᱨᱮᱠᱴᱚᱨ ᱛᱮ ᱤᱧᱤᱧ ᱮᱰᱤᱴ ᱫᱟ ᱟᱨ ᱯᱟᱣᱟᱨ ᱰᱟᱭᱨᱮᱠᱴᱚᱨ ᱛᱮ ᱮᱰᱤᱴ ᱠᱟᱛᱮ ᱤᱧᱤᱧ ᱟᱯᱞᱳᱰ ᱫᱟ᱾ ᱛᱚ ᱯᱟᱣᱟᱨ ᱰᱟᱭᱨᱮᱠᱴᱚᱨ ᱛᱮ ᱪᱮᱫ ᱞᱮᱠᱟ ᱵᱷᱚᱭᱮᱥ ᱳᱵᱷᱟᱨ ᱵᱷᱤᱰᱤᱭᱳ ᱠᱚ ᱵᱮᱱᱟᱣᱟ ᱚᱱᱟ ᱵᱟᱵᱚᱛ ᱨᱮ ᱢᱤᱫ ᱵᱟᱨ ᱠᱟᱛᱷᱟᱧ ᱞᱟᱹᱭ ᱟᱸᱡᱚᱢ ᱟᱵᱚᱱᱟ ᱟᱨ ᱧᱮᱞ ᱦᱚᱪᱚ ᱯᱮᱭᱟᱹᱧ ᱪᱮᱫ ᱞᱮᱠᱟ ᱠᱟᱛᱮ ᱤᱧᱤᱧ ᱮᱰᱤᱴ ᱫᱟ᱾ ᱛᱚ ᱚᱱᱟ ᱠᱚ ᱡᱩᱫᱤ ᱟᱯᱮ ᱯᱮ ᱯᱷᱚᱞᱳ ᱞᱮᱠᱷᱟᱱ ᱟᱯᱮ ᱢᱚᱡᱽ ᱯᱮ ᱮᱰᱤᱴ ᱫᱟᱲᱮᱭᱟᱜᱼᱟ ᱵᱷᱤᱰᱤᱭᱳ᱾ ᱟᱨ ᱵᱷᱚᱭᱮᱥ ᱳᱵᱷᱟᱨ ᱞᱟᱹᱜᱤᱫ ᱫᱚ ᱡᱟᱫᱟ ᱫᱤᱠᱠᱟᱛ ᱫᱚ ᱵᱟᱹᱱᱩᱜᱼᱟ, ᱠᱷᱟᱹᱞᱤ ᱯᱟᱣᱟᱨ ᱰᱟᱭᱨᱮᱠᱴᱚᱨ ᱥᱮ ᱠᱟᱭᱤᱱ ᱢᱟᱥᱴᱟᱨ ᱟᱨ ᱮᱢᱟᱱ ᱛᱮᱭᱟᱜ ᱮᱰᱤᱴᱟᱨ ᱠᱚ ᱧᱟᱢᱚᱜ ᱠᱟᱱᱟ, ᱵᱷᱤᱰᱤᱭᱳ ᱮᱰᱤᱴᱟᱨ ᱠᱚ, ᱚᱱᱟ ᱠᱚ ᱛᱮᱜᱮ ᱮᱰᱤᱴᱚᱜ ᱠᱟᱱᱟ᱾ ᱛᱚ ᱫᱮᱞᱟ ᱵᱷᱤᱰᱤᱭᱳ ᱵᱚᱱ ᱧᱮᱞᱟ᱾ ᱛᱚ ᱚᱱᱟ ᱞᱟᱹᱜᱤᱫ ᱫᱚ ᱥᱠᱨᱤᱱ ᱨᱮ ᱫᱮᱞᱟ ᱵᱚᱱ ᱥᱮᱱ ᱞᱮᱱ ᱜᱮ ᱟᱨ ᱥᱠᱨᱤᱱ ᱨᱮ ᱨᱮᱠᱚᱨᱰ ᱠᱟᱛᱮᱧ ᱧᱮᱞ ᱦᱚᱪᱚ ᱯᱮᱭᱟ ᱪᱮᱫ ᱞᱮᱠᱟ ᱵᱷᱚᱭᱮᱥ ᱳᱵᱷᱟᱨ ᱵᱷᱤᱰᱤᱭᱳ ᱵᱮᱱᱟᱜ ᱠᱟᱱᱟ᱾ ᱵᱷᱚᱭᱮᱥ ᱳᱵᱷᱟᱨ ᱵᱷᱤᱰᱤᱭᱳ ᱫᱚ ᱟᱹᱰᱤ ᱢᱚᱡᱽ ᱜᱮᱭᱟ, ᱡᱟᱦᱟᱱᱟᱜ ᱟᱢ ᱯᱷᱮᱥ ᱠᱮᱢᱮᱨᱟ ᱥᱟᱢᱟᱝ ᱨᱮ ᱦᱤᱡᱩᱜ ᱨᱮ ᱛᱷᱚᱲᱟ ᱫᱤᱠᱠᱟᱛᱚᱜ ᱠᱟᱱ ᱠᱷᱟᱡ ᱛᱚ ᱵᱷᱚᱭᱮᱥ ᱳᱵᱷᱟᱨ ᱠᱟᱛᱮ ᱵᱷᱤᱰᱤᱭᱳ ᱢᱚᱡᱽ ᱮᱢ ᱵᱮᱱᱟᱣ ᱫᱟᱲᱮᱭᱟᱜᱼᱟ᱾ ᱡᱮᱭᱥᱮ ᱵᱞᱚᱜ ᱵᱷᱤᱰᱤᱭᱳ ᱠᱚ ᱵᱷᱚᱭᱮᱥ ᱳᱵᱷᱟᱨ ᱠᱟᱛᱮ ᱦᱚᱸ ᱢᱚᱡᱽ ᱮᱢ ᱵᱮᱱᱟᱣ ᱫᱟᱲᱮᱭᱟᱜᱼᱟ᱾ ᱟᱢᱟᱜ ᱡᱟᱦᱟᱸ ᱡᱟᱭᱜᱟ ᱨᱮᱭᱟᱜ ᱵᱷᱤᱰᱤᱭᱳ ᱟᱹᱜᱩ ᱠᱟᱛᱮ ᱟᱢ ᱢᱚᱡᱽ ᱛᱮ ᱚᱱᱟᱢ ᱮᱰᱤᱴ ᱫᱟᱲᱮᱭᱟᱜᱼᱟ᱾ ᱱᱚᱣᱟ ᱠᱷᱚᱱ ᱞᱟᱦᱟ ᱟᱭᱢᱟ ᱵᱷᱤᱰᱤᱭᱳᱧ ᱵᱮᱱᱟᱣ ᱟᱠᱟᱫᱼᱟ ᱯᱟᱣᱟᱨ ᱰᱟᱭᱨᱮᱠᱴᱚᱨ ᱮᱯᱞᱤᱠᱮᱥᱚᱱ ᱵᱟᱵᱚᱛ ᱨᱮ᱾ ᱛᱚ ᱟᱯᱮ ᱤᱧᱟᱹᱜ ᱪᱮᱱᱮᱞ ᱨᱮ ᱥᱮᱱ ᱠᱟᱛᱮ ᱚᱱᱟ ᱯᱮ ᱧᱮᱞ ᱫᱟᱲᱮᱭᱟᱜᱼᱟ, ᱯᱟᱣᱟᱨ ᱰᱟᱭᱨᱮᱠᱴᱚᱨ ᱛᱮ ᱰᱚᱵᱚᱞ ᱨᱳᱞ ᱵᱷᱤᱰᱤᱭᱳ ᱪᱮᱫ ᱞᱮᱠᱟ ᱠᱚ ᱵᱮᱱᱟᱣᱟ, ᱪᱮᱫ ᱞᱮᱠᱟ ᱟᱢ ᱵᱷᱤᱰᱤᱭᱳᱢ ᱮᱰᱤᱴ ᱫᱟᱲᱮᱭᱟᱜᱼᱟ, ᱚᱱᱟ ᱠᱚ ᱢᱤᱫ ᱵᱟᱨᱭᱟ ᱵᱷᱤᱰᱤᱭᱳ ᱵᱮᱱᱟᱣ ᱠᱟᱛᱮᱧ ᱫᱚᱦᱚ ᱠᱟᱜᱼᱟ ᱯᱟᱣᱟᱨ ᱰᱟᱭᱨᱮᱠᱴᱚᱨ ᱨᱮᱭᱟᱜ᱾ ᱛᱚ ᱫᱮᱞᱟ ᱛᱮᱦᱮᱧ ᱫᱚ ᱵᱷᱚᱭᱮᱥ ᱳᱵᱷᱟᱨ ᱵᱷᱤᱰᱤᱭᱳ ᱪᱮᱫ ᱞᱮᱠᱟ ᱠᱚ ᱵᱮᱱᱟᱣᱟ ᱯᱟᱣᱟᱨ ᱰᱟᱭᱨᱮᱠᱴᱚᱨ ᱛᱮ, ᱚᱱᱟᱜᱤᱧ ᱞᱟᱹᱭ ᱟᱯᱮᱭᱟ᱾ ᱛᱚ ᱫᱮᱞᱟ ᱥᱠᱨᱤᱱ ᱨᱮᱠᱚᱨᱰᱤᱝ ᱨᱮ᱾ ᱛᱚ ᱢᱟᱲᱟᱝ ᱨᱮ ᱯᱟᱣᱟᱨ ᱰᱟᱭᱨᱮᱠᱴᱚᱨ ᱮᱯᱞᱤᱠᱮᱥᱚᱱ ᱰᱟᱣᱩᱱᱞᱳᱰ ᱛᱟᱵᱚᱱ ᱯᱮ, ᱟᱨ ᱡᱟᱦᱟᱸᱭ ᱯᱮ ᱰᱟᱣᱩᱱᱞᱳᱰ ᱟᱠᱟᱫ ᱠᱷᱟᱡ ᱫᱚ ᱳᱯᱮᱱ ᱛᱟᱵᱚᱱ ᱯᱮ᱾ ᱤᱧ ᱫᱚ ᱞᱟᱦᱟ ᱠᱷᱚᱡ ᱯᱟᱣᱟᱨ ᱰᱟᱭᱨᱮᱠᱴᱚᱨ ᱤᱧ ᱤᱭᱩᱡᱽ ᱮᱫ ᱠᱟᱱᱛᱮ ᱰᱟᱭᱨᱮᱠᱴ ᱯᱟᱣᱟᱨ ᱰᱟᱭᱨᱮᱠᱴᱚᱨ ᱮᱯᱞᱤᱠᱮᱥᱚᱱ ᱤᱧ ᱳᱯᱮᱱᱟ᱾ ᱳᱯᱮᱱ ᱞᱮᱱᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱟᱥᱠ ᱢᱤ ᱞᱮᱴᱟᱨ, ᱤᱱᱟᱹ ᱠᱟᱛᱮ ᱵᱷᱤᱰᱤᱭᱳ ᱥᱤᱞᱮᱠᱴ ᱢᱮ᱾ ᱥᱤᱞᱮᱠᱴ ᱠᱟᱛᱮ ᱯᱮᱱᱥᱤᱞ ᱨᱮᱭᱟᱜ ᱟᱭᱠᱚᱱ ᱨᱮ ᱳᱠᱮ ᱛᱟᱵᱚᱱ ᱯᱮ᱾ ᱡᱮᱭᱥᱮ ᱞᱮᱸᱜᱟ ᱱᱟᱠᱷᱟ ᱢᱩᱪᱟᱹᱫ ᱩᱛᱟᱹᱨ ᱨᱮᱯᱮ ᱧᱮᱞᱟ ᱪᱮᱛᱟᱱ ᱠᱷᱚᱡ ᱞᱟᱛᱟᱨ ᱯᱮᱱᱥᱤᱞ ᱨᱮᱭᱟᱜ ᱟᱭᱠᱚᱱ, ᱚᱱᱟᱨᱮ ᱳᱠᱮ ᱢᱮ᱾ ᱤᱱᱟᱹ ᱠᱟᱛᱮ ᱵᱷᱚᱞᱤᱭᱟᱢ ᱨᱮᱭᱟᱜ ᱟᱭᱠᱚᱱ ᱨᱮ ᱪᱟᱞᱟᱜ ᱢᱮ᱾ ᱱᱚᱣᱟ ᱫᱚ ᱤᱧ ᱞᱟᱦᱟ ᱨᱤᱧ ᱡᱤᱨᱳ ᱟᱠᱟᱫ ᱛᱟᱦᱮᱱᱟ, ᱚᱱᱟ ᱤᱭᱟᱹᱛᱮ ᱡᱮᱭᱥᱮ ᱱᱚᱛᱮ ᱛᱟᱦᱮᱱ ᱠᱷᱟᱡ ᱫᱚ ᱱᱚᱣᱟ ᱵᱷᱤᱰᱤᱭᱳ ᱨᱮ ᱚᱠᱟ ᱵᱷᱚᱭᱮᱥ ᱨᱮᱠᱚᱨᱰ ᱞᱮᱱᱟ ᱚᱱᱟ ᱠᱚ ᱨᱮᱠᱚᱨᱰ ᱟᱸᱡᱚᱢᱚᱜᱼᱟ᱾ ᱢᱮᱱᱠᱷᱟᱱ ᱱᱚᱣᱟ ᱫᱚ ᱟᱢ ᱪᱤᱠᱟᱹᱭᱟ, ᱡᱤᱨᱳᱭ ᱢᱮ, ᱢᱤᱭᱩᱴ ᱮᱱᱟ ᱵᱷᱤᱰᱤᱭᱳ᱾ ᱤᱱᱟᱹ ᱠᱟᱛᱮ ᱪᱮᱫ ᱮᱢ ᱪᱤᱠᱟᱹᱭᱟ, ᱟᱨᱦᱚᱸ ᱯᱮᱱᱥᱤᱞ ᱟᱭᱠᱚᱱ ᱨᱮ ᱪᱟᱞᱟᱣ ᱠᱟᱛᱮ ᱱᱚᱣᱟ ᱵᱷᱤᱰᱤᱭᱳ ᱞᱟᱭᱤᱴ ᱮᱢ ᱢᱮᱱᱮᱫ ᱠᱟᱱ ᱠᱷᱟᱱ ᱞᱟᱭᱤᱴ ᱮᱢ ᱮᱢ ᱫᱟᱲᱮᱭᱟᱜᱼᱟ᱾ ᱢᱮᱱᱠᱷᱟᱱ ᱟᱵᱚ ᱫᱚ ᱚᱱᱟ ᱠᱚ ᱨᱮᱭᱟᱜ ᱡᱟᱹᱨᱩᱲ ᱵᱟᱹᱱᱩᱜᱼᱟ, ᱟᱵᱚ ᱫᱚ ᱵᱷᱚᱭᱮᱥ ᱳᱵᱷᱟᱨ ᱨᱮᱭᱟᱜ ᱠᱟᱱᱟ, ᱚᱱᱟ ᱤᱭᱟᱹᱛᱮ ᱵᱷᱚᱭᱮᱥ ᱳᱵᱷᱟᱨ ᱨᱮᱵᱚᱱ ᱪᱟᱞᱟᱜᱼᱟ᱾ ᱛᱚ ᱱᱚᱣᱟ ᱵᱷᱤᱰᱤᱭᱳ ᱚᱠᱟᱢ ᱠᱞᱤᱠ ᱠᱟᱫᱟ ᱚᱱᱟ ᱠᱷᱚᱱ ᱮᱴᱟᱜ ᱨᱮ ᱢᱤᱫ ᱫᱚᱢ ᱠᱞᱤᱠ ᱢᱮ᱾ ᱛᱚ ᱱᱚᱝᱠᱟ ᱦᱤᱡᱩᱜᱼᱟ, ᱱᱤᱝᱠᱟ ᱦᱮᱡ ᱮᱱᱟ᱾ ᱛᱚ ᱪᱮᱫ ᱪᱤᱠᱟᱹᱜᱼᱟ, ᱟᱨᱦᱚᱸ ᱞᱮᱸᱜᱟ ᱱᱟᱠᱷᱟ ᱚᱠᱟ ᱢᱤᱰᱤᱭᱟ ᱨᱮᱭᱟᱜ ᱥᱤᱢᱵᱚᱞ ᱧᱮᱞᱚᱜ ᱠᱟᱱᱟ, ᱭᱟᱱᱤ ᱡᱚᱡᱚᱢ ᱞᱮᱸᱜᱟ ᱱᱟᱠᱷᱟ ᱪᱮᱛᱟᱱ ᱩᱛᱟᱹᱨ ᱠᱷᱚᱡ ᱞᱟᱛᱟᱨ ᱨᱮ ᱥᱮᱠᱮᱱᱰ ᱱᱟᱢᱵᱟᱨ ᱨᱮ ᱚᱠᱟ ᱢᱤᱰᱤᱭᱟ ᱨᱮᱭᱟᱜ ᱥᱤᱢᱵᱚᱞ ᱧᱮᱞᱚᱜ ᱠᱟᱱᱟ, ᱚᱱᱟᱨᱮᱢ ᱠᱞᱤᱠ ᱠᱮᱫᱟ᱾ ᱤᱱᱟᱹ ᱠᱟᱛᱮ ᱥᱤᱫᱷᱟᱹ ᱦᱤᱡᱩᱜ ᱢᱮ ᱚᱰᱤᱭᱳ ᱨᱮᱭᱟᱜ ᱪᱤᱱᱦᱟᱹ ᱨᱮ, ᱢᱤᱭᱩᱡᱤᱠ ᱨᱮᱭᱟᱜ ᱪᱤᱱᱦᱟᱹ ᱨᱮᱢ ᱦᱮᱡ ᱮᱱᱟ᱾ ᱱᱚᱰᱮ ᱟᱭᱢᱟ ᱰᱷᱮᱨ ᱟᱭᱠᱚᱱ ᱦᱤᱡᱩᱜᱼᱟ, ᱱᱚᱣᱟ ᱠᱚ ᱢᱩᱫᱽᱨᱮ ᱵᱷᱚᱭᱮᱥ ᱳᱵᱷᱟᱨ ᱡᱟᱦᱟᱸ ᱴᱷᱮᱡ ᱚᱞ ᱠᱟᱱᱟ, ᱚᱱᱟ ᱵᱷᱚᱭᱮᱥ ᱳᱵᱷᱟᱨ ᱨᱮᱢ ᱠᱞᱤᱠ ᱠᱮᱫ ᱜᱮ᱾ ᱡᱮᱭᱥᱮ ᱤᱧ ᱵᱷᱚᱭᱮᱥ ᱳᱵᱷᱟᱨ ᱨᱮᱧ ᱠᱞᱤᱠ ᱠᱮᱫᱟ, ᱱᱚᱝᱠᱟ ᱟᱭᱠᱚᱱ ᱦᱮᱡ ᱮᱱᱟ᱾ ᱱᱚᱝᱠᱟ ᱛᱤᱨᱮ ᱱᱚᱝᱠᱟ ᱦᱤᱡᱩᱜᱼᱟ ᱤᱱᱴᱟᱨᱯᱷᱮᱥ, ᱤᱱᱟᱹ ᱠᱟᱛᱮ ᱪᱮᱫ ᱮᱢ ᱪᱤᱠᱟᱹᱭᱟ, ᱞᱮᱸᱜᱟ ᱱᱟᱠᱷᱟ ᱨᱮ ᱚᱠᱟ ᱟᱨᱟᱜ ᱵᱟᱴᱚᱱ ᱧᱮᱞᱚᱜ ᱠᱟᱱᱟ, ᱨᱮᱠᱚᱨᱰ ᱚᱞ ᱠᱟᱱᱟ, REC, ᱚᱱᱟ ᱞᱟᱛᱟᱨ ᱨᱮ ᱟᱢᱮᱢ ᱠᱞᱤᱠ ᱠᱮᱫ ᱜᱮ᱾ ᱡᱮᱭᱥᱮ ᱤᱧ ᱱᱚᱰᱮᱧ ᱠᱞᱤᱠᱟ, ᱱᱤᱛᱚᱜ ᱚᱸᱰᱮ ᱟᱨᱦᱚᱸᱢ ᱠᱞᱤᱠ ᱞᱮᱠᱷᱟᱱ ᱱᱤᱝᱠᱟ ᱤᱱᱴᱟᱨᱯᱷᱮᱥ ᱦᱤᱡᱩᱜᱼᱟ, ᱚᱞᱚᱜᱼᱟ the first audio track, the second audio track. ᱛᱚ ᱟᱢ ᱡᱟᱦᱟᱸᱴᱟᱜ ᱚᱰᱤᱭᱳ ᱴᱨᱮᱠ ᱨᱮᱜᱮ ᱟᱢᱟᱜ ᱵᱷᱚᱭᱮᱥ ᱨᱮᱠᱚᱨᱰ ᱮᱢ ᱢᱮᱱ ᱮᱫᱟ, ᱚᱱᱟ ᱚᱰᱤᱭᱳ ᱴᱨᱮᱠ ᱨᱮ ᱟᱢ ᱠᱞᱤᱠ ᱢᱮ᱾ ᱡᱮᱭᱥᱮ ᱤᱧ ᱯᱷᱟᱥᱴ ᱚᱰᱤᱭᱳ ᱴᱨᱮᱠ ᱨᱮᱧ ᱠᱞᱤᱠᱟ, ᱠᱞᱤᱠ ᱠᱤᱫᱟᱹᱧ, ᱱᱤᱛᱚᱜ ᱚᱸᱰᱮ ᱨᱮᱠᱚᱨᱰ ᱥᱴᱟᱨᱴᱚᱜᱼᱟ᱾ ᱫᱟ ᱯᱷᱟᱥᱴ ᱚᱰᱤᱭᱳ ᱴᱨᱮᱠ ᱨᱮ ᱠᱞᱤᱠ ᱠᱟᱛᱮ ᱵᱷᱚᱭᱮᱥ ᱨᱮᱠᱚᱨᱰᱚᱜᱼᱟ᱾ ᱢᱮᱱᱠᱷᱟᱱ ᱱᱚᱰᱮ ᱪᱮᱫ ᱪᱚ ᱦᱤᱡᱩᱜ ᱠᱟᱱᱟ, ᱪᱮᱫᱟᱜ ᱛᱮ ᱤᱧ ᱫᱚ ᱥᱠᱨᱤᱱ ᱨᱮᱠᱚᱨᱰᱤᱝ ᱤᱧ ᱳᱠᱮ ᱠᱟᱫᱟ, ᱚᱱᱟ ᱤᱭᱟᱹᱛᱮ ᱱᱚᱝᱠᱟ ᱤᱱᱴᱟᱨᱯᱷᱮᱥ ᱦᱤᱡᱩᱜ ᱠᱟᱱᱟ᱾ ᱛᱚ ᱟᱯᱮ ᱫᱚ ᱧᱮᱞ ᱯᱮ, ᱵᱮᱜᱚᱨ ᱥᱠᱨᱤᱱ ᱨᱮᱠᱚᱨᱰᱤᱝ ᱨᱮᱫᱚ ᱰᱟᱭᱨᱮᱠᱴ ᱚᱰᱤᱭᱳ ᱴᱨᱮᱠ ᱚᱸᱰᱮ ᱨᱮᱠᱚᱨᱰ ᱮᱦᱚᱵᱚᱜᱼᱟ᱾ ᱤᱱᱟᱹ ᱠᱟᱛᱮ ᱱᱚᱣᱟ ᱨᱮ ᱢᱤᱫᱴᱟᱝ ᱥᱮ ᱵᱟᱨᱭᱟ ᱜᱟᱱ ᱢᱩᱠᱠᱷᱚ ᱢᱩᱠᱠᱷᱚ ᱠᱟᱛᱷᱟ ᱢᱮᱱᱟᱜᱼᱟ, ᱤᱢᱯᱚᱨᱴᱮᱱᱴ ᱠᱟᱛᱷᱟ ᱢᱮᱱᱟᱜᱼᱟ, ᱚᱱᱟ ᱠᱚ ᱫᱤᱥᱟᱹ ᱫᱚᱦᱚᱭ ᱯᱮ᱾ ᱡᱩᱫᱤ ᱢᱚᱡᱽ ᱵᱷᱚᱭᱮᱥ ᱳᱵᱷᱟᱨ ᱯᱮ ᱢᱮᱱᱮᱫ ᱠᱟᱱ ᱠᱷᱟᱡ, ᱛᱚ ᱦᱮᱰᱯᱷᱳᱱ, ᱤᱭᱟᱨᱯᱷᱳᱱ ᱤᱭᱩᱡᱽ ᱠᱟᱛᱮ ᱯᱮ ᱨᱮᱠᱚᱨᱰ ᱫᱟᱲᱮᱭᱟᱜᱼᱟ ᱵᱷᱚᱭᱮᱥ᱾ ᱟᱨ ᱵᱟᱝᱠᱷᱟᱡ ᱫᱚ ᱱᱚᱣᱟ ᱨᱮᱠᱚᱨᱰ ᱞᱟᱹᱜᱤᱫ ᱡᱟᱦᱟᱸᱭ ᱠᱚ ᱤᱭᱩᱴᱤᱭᱩᱵᱟᱨ ᱠᱟᱱᱟ ᱠᱚ, ᱩᱱᱠᱩ ᱴᱷᱮᱡ ᱫᱚ ᱚᱞᱨᱮᱰᱤ ᱛᱟᱦᱮᱱ ᱠᱟᱱᱟ ᱱᱚᱭᱮᱥ ᱠᱮᱱᱥᱮᱞᱮᱥᱚᱱ ᱢᱟᱭᱤᱠ, ᱚᱱᱟ ᱯᱮ ᱤᱭᱩᱡᱽ ᱫᱟᱲᱮᱭᱟᱜᱼᱟ᱾ ᱟᱨ ᱡᱟᱦᱟᱸᱭ ᱵᱟᱹᱱᱩᱜ ᱠᱷᱟᱡ ᱫᱚ ᱚᱱᱠᱟᱱᱟᱜ ᱢᱟᱭᱤᱠ ᱯᱮ ᱠᱤᱨᱤᱧ ᱫᱟᱲᱮᱭᱟᱜᱼᱟ, ᱥᱚᱥᱛᱟ ᱛᱮ ᱧᱟᱢᱚᱜ ᱠᱟᱱᱟ, 200-250 ᱴᱟᱠᱟ ᱛᱮ ᱧᱟᱢᱚᱜᱼᱟ ᱵᱟᱡᱟᱨ ᱨᱮ ᱥᱮ ᱚᱱᱞᱟᱭᱤᱱ ᱧᱟᱢᱚᱜᱼᱟ ᱚᱱᱠᱟᱱᱟᱜ᱾ ᱛᱚ ᱚᱱᱟ ᱠᱚ ᱥᱟᱢᱟᱱ ᱞᱟᱜᱟᱣ ᱠᱟᱛᱮ ᱡᱩᱫᱤ ᱯᱮ ᱨᱮᱠᱚᱨᱰ ᱠᱷᱟᱡ, ᱛᱚ ᱢᱚᱡᱽ ᱵᱷᱚᱭᱮᱥ ᱳᱵᱷᱟᱨ ᱨᱮᱠᱚᱨᱰᱚᱜᱼᱟ᱾ ᱛᱚ ᱤᱧ ᱱᱚᱣᱟ ᱵᱷᱚᱭᱮᱥ ᱳᱵᱷᱟᱨ ᱵᱷᱤᱰᱤᱭᱳ ᱢᱤᱫᱴᱟᱝ ᱤᱧ ᱟᱯᱞᱳᱰ ᱠᱟᱫᱟ, ᱨᱮᱠᱚᱨᱰ ᱠᱟᱛᱮ ᱤᱧ ᱪᱟᱞᱟᱣ ᱞᱮᱱᱟ ᱛᱤᱨᱮ ᱯᱤᱠᱱᱤᱠ ᱞᱟᱹᱜᱤᱫ ᱢᱚᱛᱤ ᱡᱷᱟᱨᱱᱟ᱾ ᱛᱚ ᱚᱸᱰᱮ ᱠᱷᱚᱱ ᱢᱤᱫᱴᱟᱝ ᱵᱷᱤᱰᱤᱭᱳ ᱨᱮᱠᱚᱨᱰ ᱠᱟᱛᱮᱧ ᱟᱹᱜᱩ ᱞᱮᱫᱟ, ᱟᱨ ᱚᱱᱟ ᱠᱚ ᱵᱷᱤᱰᱤᱭᱳ ᱫᱚ ᱮᱰᱤᱴ ᱠᱟᱛᱮ ᱵᱷᱚᱭᱮᱥ ᱳᱵᱷᱟᱨ ᱠᱟᱛᱮᱧ ᱟᱯᱞᱳᱰ ᱠᱟᱫᱟ ᱦᱤᱱᱫᱤ ᱛᱮ᱾ ᱛᱚ ᱚᱱᱟ ᱪᱮᱱᱮᱞ ᱦᱚᱸ ᱪᱟᱞᱟᱣ ᱠᱟᱛᱮ ᱯᱮ ᱧᱮᱞ ᱫᱟᱲᱮᱭᱟᱜᱼᱟ, ᱡᱷᱟᱲᱠᱷᱚᱸᱰ ᱵᱷᱤᱞᱮᱡᱽ ᱞᱟᱭᱤᱯᱷ᱾ ᱡᱷᱟᱲᱠᱷᱚᱸᱰ ᱵᱷᱤᱞᱮᱡᱽ ᱞᱟᱭᱤᱯᱷ ᱯᱮ ᱴᱟᱭᱤᱯ ᱞᱮᱠᱷᱟᱡ ᱤᱭᱩᱴᱤᱭᱩᱵᱽ ᱨᱮ, ᱛᱚ ᱪᱮᱱᱮᱞ ᱦᱤᱡᱩᱜᱼᱟ ᱤᱧᱟᱹᱜ᱾ ᱛᱚ ᱚᱱᱟ ᱪᱮᱱᱮᱞ ᱦᱚᱸ ᱪᱟᱞᱟᱣ ᱠᱟᱛᱮ ᱯᱮ ᱧᱮᱞ ᱫᱟᱲᱮᱭᱟᱜᱼᱟ, ᱡᱷᱟᱲᱠᱷᱚᱸᱰ ᱵᱷᱤᱞᱮᱡᱽ ᱞᱟᱭᱤᱯᱷ᱾ ᱟᱨ ᱵᱟᱠᱷᱟᱡ ᱫᱚ ᱢᱚᱛᱤ ᱡᱷᱟᱨᱱᱟ ᱤᱱᱰᱤᱭᱟ, ᱚᱱᱠᱟ ᱯᱮ ᱴᱟᱭᱤᱯ ᱞᱮᱠᱷᱟᱡ ᱦᱚᱸ ᱦᱤᱡᱩᱜᱼᱟ᱾ ᱢᱚᱛᱤ ᱡᱷᱟᱨᱱᱟ ᱨᱮ ᱟᱭᱢᱟ ᱵᱷᱤᱰᱤᱭᱳ, ᱚᱱᱟ ᱠᱚ ᱢᱩᱫᱽᱨᱮ ᱟᱯᱮ ᱡᱷᱟᱲᱠᱷᱚᱸᱰ ᱵᱷᱤᱞᱮᱡᱽ ᱞᱟᱭᱤᱯᱷ ᱚᱠᱟᱴᱟᱜ ᱨᱮ ᱚᱞ ᱠᱟᱱᱟ, ᱚᱱᱟ ᱵᱷᱤᱰᱤᱭᱳ ᱨᱮ ᱥᱮᱱ ᱠᱟᱛᱮ ᱯᱮ ᱧᱮᱞ ᱫᱟᱲᱮᱭᱟᱜᱼᱟ᱾ ᱛᱚ ᱚᱱᱟ ᱨᱮᱭᱟᱜ ᱞᱤᱝᱠ ᱱᱟᱦᱟᱜ, ᱚᱱᱟᱴᱟᱜ ᱪᱮᱱᱮᱞ ᱨᱮᱭᱟᱜ ᱞᱤᱝᱠ, ᱵᱷᱤᱰᱤᱭᱳ ᱨᱮᱭᱟᱜ ᱞᱤᱝᱠ ᱤᱧ ᱰᱤᱥᱠᱨᱤᱯᱥᱚᱱ ᱨᱮᱧ ᱮᱢᱟ᱾ ᱛᱚ ᱰᱤᱥᱠᱨᱤᱯᱥᱚᱱ ᱨᱮ ᱥᱮᱱ ᱠᱟᱛᱮ ᱦᱚᱸ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ᱾ ᱧᱮᱞ ᱯᱮ ᱱᱟᱦᱟᱜ ᱪᱮᱫ ᱞᱮᱠᱟ, ᱟᱹᱰᱤ ᱢᱚᱡᱽ ᱫᱚ ᱤᱧ ᱦᱚᱸ ᱵᱟᱹᱧ ᱮᱰᱤᱴ ᱞᱮᱫᱟ, ᱛᱷᱚᱲᱟ ᱩᱥᱟᱹᱨᱟ ᱩᱥᱟᱹᱨᱟᱧ ᱮᱰᱤᱴ ᱠᱮᱫ ᱛᱮ᱾ ᱵᱷᱤᱰᱤᱭᱳ ᱮᱰᱤᱴᱟᱨ ᱨᱮᱫᱚ ᱢᱤᱫᱴᱟᱝ ᱠᱷᱟᱥᱤᱭᱟᱛ ᱢᱮᱱᱟᱜᱼᱟ, ᱟᱢ ᱛᱤᱱᱟᱹᱜ ᱮᱢ ᱢᱮᱦᱱᱚᱛᱟ ᱩᱱᱟᱹᱜ ᱢᱚᱡᱽ ᱵᱷᱤᱰᱤᱭᱳ ᱮᱰᱤᱴᱚᱜᱼᱟ, ᱥᱮ ᱱᱚᱭᱮᱥ ᱠᱚ ᱚᱠᱟ ᱚᱪᱚᱜ ᱨᱮᱭᱟᱜ ᱠᱟᱛᱷᱟ ᱠᱟᱱᱟ, ᱚᱱᱟ ᱠᱚ ᱚᱪᱚᱜᱚᱜᱼᱟ᱾ ᱛᱚ ᱟᱯᱮ ᱠᱩᱨᱩᱢᱩᱴᱩᱭ ᱯᱮ ᱟᱨ ᱢᱮᱦᱱᱚᱛ ᱯᱮ, ᱛᱤᱱᱟᱹᱜ ᱢᱚᱡᱽ ᱮᱢ ᱢᱮᱦᱱᱚᱛᱟ ᱩᱱᱟᱹᱜ ᱢᱚᱡᱽ ᱵᱷᱤᱰᱤᱭᱳ ᱮᱰᱤᱴᱚᱜᱼᱟ, ᱵᱷᱚᱭᱮᱥ ᱳᱵᱷᱟᱨ ᱩᱱᱟᱹᱜ ᱢᱚᱡᱽ ᱨᱮᱠᱚᱨᱰᱚᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ ᱛᱟᱦᱮᱸ ᱠᱟᱱᱟ᱾ ᱛᱚ ᱢᱩᱪᱟᱹᱫ ᱨᱮ ᱟᱯᱮ ᱴᱷᱮᱱ ᱤᱧ ᱱᱮᱦᱚᱨᱚᱜᱼᱟ, ᱟᱯᱮ ᱤᱧᱟᱹᱜ ᱪᱮᱱᱮᱞ ᱡᱩᱫᱤ ᱡᱟᱦᱟᱸᱭ ᱯᱮ ᱱᱟᱣᱟ ᱠᱷᱟᱡ, ᱪᱮᱱᱮᱞ ᱥᱟᱵᱥᱠᱨᱟᱭᱤᱵᱽ ᱠᱟᱹᱛᱤᱧ ᱯᱮ ᱟᱨ ᱵᱷᱤᱰᱤᱭᱳ ᱨᱮ ᱞᱟᱭᱤᱠ ᱠᱟᱹᱛᱤᱧ ᱯᱮ ᱢᱤᱫᱴᱟᱝ᱾ ᱢᱤᱫᱴᱟᱝ ᱞᱟᱭᱤᱠ ᱨᱮᱫᱚ ᱟᱯᱮ ᱴᱷᱮᱡ ᱡᱟᱦᱟᱱᱟᱜ ᱵᱟᱝ ᱛᱷᱚᱲᱟᱜᱼᱟ, ᱢᱮᱱᱠᱷᱟᱱ ᱤᱧᱟᱹᱜ ᱡᱤᱱᱫᱮᱜᱤ ᱨᱮ ᱞᱟᱹᱜᱤᱫ ᱟᱯᱮᱭᱟᱜ ᱢᱤᱫᱴᱟᱝ ᱞᱟᱭᱤᱠ ᱦᱚᱸ ᱟᱹᱰᱤ ᱠᱷᱟᱥ ᱜᱮᱭᱟ᱾ ᱚᱱᱟ ᱤᱭᱟᱹᱛᱮ ᱢᱤᱫᱴᱟᱝ ᱞᱟᱭᱤᱠ ᱠᱟᱹᱛᱤᱧ ᱯᱮ᱾ ᱟᱨ ᱦᱩᱭ ᱫᱟᱲᱮᱭᱟᱜ ᱠᱷᱟᱡ ᱡᱟᱦᱟᱸ ᱴᱷᱮᱡ ᱜᱟᱹᱞᱛᱤ ᱯᱮ ᱧᱮᱞ ᱧᱟᱢ ᱞᱮᱠᱷᱟᱡ ᱥᱮ ᱟᱹᱰᱤ ᱢᱚᱡᱽ ᱯᱮ ᱵᱩᱡᱷᱟᱹᱣ ᱞᱮᱠᱷᱟᱡ ᱦᱚᱸ, ᱠᱚᱢᱮᱱᱴ ᱠᱟᱛᱮ ᱤᱧ ᱞᱟᱛᱟᱨ ᱥᱮᱫ ᱨᱮ ᱠᱚᱢᱮᱱᱴ ᱥᱮᱠᱥᱚᱱ ᱨᱮ ᱪᱟᱞᱟᱣ ᱠᱟᱛᱮ ᱯᱮ ᱞᱟᱹᱭᱟᱹᱧᱟᱹ᱾ ᱛᱚ ᱛᱮᱦᱮᱧ ᱫᱚ ᱱᱮᱰᱮ ᱜᱮ, ᱡᱚᱦᱟᱨ᱾